ᱛᱟᱹᱞᱤᱧᱟ ᱱᱚᱜᱼᱚᱭ ᱛᱟᱨᱟ ᱱᱟᱦᱟᱜ ᱨᱟᱱᱟᱨᱥ ᱟᱯ ᱴᱨᱚᱯᱷᱤ᱾ ᱟᱨ ᱤᱧ ᱢᱟ ᱱᱟᱦᱟᱜ ᱵᱟᱹᱧ ᱠᱷᱮᱞᱟ, ᱤᱧᱟᱹᱜ ᱢᱟ᱾ ᱥᱟᱱᱟᱢ ᱠᱚᱜᱮ ᱡᱚᱦᱟᱨ, ᱛᱮᱦᱮᱧᱟᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱡᱚᱛᱚ ᱱᱟᱯᱟᱭ ᱨᱮᱜᱮ ᱢᱮᱱᱟᱜ ᱯᱮᱭᱟ᱾ ᱟᱨ ᱤᱧ ᱦᱚᱸ ᱱᱟᱦᱟᱜ ᱱᱤᱛᱚᱜ ᱫᱚ ᱠᱤᱪᱷᱩ ᱴᱷᱤᱠ ᱫᱷᱟᱨᱟᱧ ᱵᱩᱡᱷᱟᱹᱣᱮᱫᱼᱟ, ᱪᱮᱫᱟᱜ ᱥᱮ ᱢᱟᱲᱟᱝ ᱵᱷᱤᱰᱤᱭᱳ ᱱᱟᱦᱟᱜ ᱤᱧ ᱫᱮᱠᱷᱟᱣᱟᱫ ᱯᱮ ᱜᱮᱭᱟ ᱛᱟᱦᱮᱸᱫ, ᱞᱟᱹᱭᱟᱫ ᱯᱮ ᱜᱤᱭᱟᱹᱧ ᱛᱟᱦᱮᱸᱫ ᱡᱮ ᱠᱷᱩᱵᱽᱨᱟᱹᱣ ᱰᱮᱢᱮᱡᱽ ᱧᱚᱜ ᱠᱟᱹᱱᱟᱹᱧ ᱢᱮᱱᱛᱮ᱾ ᱮᱱᱠᱷᱟᱱ ᱛᱮᱦᱮᱧ ᱫᱚ ᱱᱟᱦᱟᱜ ᱠᱤᱪᱷᱩ ᱚᱱᱠᱟ ᱫᱚ ᱴᱷᱤᱠ ᱫᱚ ᱴᱷᱤᱠ ᱤᱧ ᱵᱩᱡᱷᱟᱹᱣᱮᱫᱼᱟ, ᱟᱫᱚ ᱯᱩᱨᱟᱹ ᱯᱷᱤᱴ ᱫᱚ ᱱᱟᱦᱟᱜ ᱵᱟᱹᱧ ᱵᱩᱡᱷᱟᱹᱣᱮᱫᱼᱟ᱾ ᱟᱨ ᱱᱤᱛᱚᱜ ᱱᱟᱦᱟᱜ ᱥᱮᱛᱟᱜ ᱴᱟᱭᱤᱢ ᱠᱟᱱᱟ, ᱴᱟᱭᱤᱢ ᱦᱩᱭᱩᱜ ᱠᱟᱱᱟ ᱱᱟᱦᱟᱜ 8 ᱵᱟᱡᱮ ᱦᱩᱭᱩᱜ ᱠᱟᱱᱟ ᱱᱤᱛᱚᱜ᱾ ᱟᱨ ᱟᱞᱮ ᱥᱮᱫ ᱟᱹᱰᱤ ᱠᱮᱴᱮᱡ ᱮ ᱠᱩᱲᱦᱟᱹ ᱟᱠᱟᱜᱼᱟ, ᱚᱱᱟ ᱯᱮ ᱧᱮᱞ ᱫᱟᱲᱮᱭᱟᱜ ᱠᱟᱱ ᱜᱮᱭᱟ ᱱᱟᱦᱟᱜ᱾ ᱟᱨ ᱟᱯᱮ ᱥᱮᱫ ᱛᱮᱦᱮᱧ ᱪᱮᱫ ᱞᱮᱠᱟᱭ ᱠᱩᱲᱦᱟᱹ ᱟᱠᱟᱜᱼᱟ ᱪᱮ ᱵᱟᱝᱟ, ᱮᱱᱛᱮ ᱞᱟᱹᱭ ᱯᱮ ᱱᱟᱦᱟᱜ᱾ ᱟᱨ ᱟᱞᱮ ᱥᱮᱫ ᱫᱚ ᱟᱹᱰᱤ ᱠᱮᱴᱮᱡ ᱮ ᱠᱩᱲᱦᱟᱹ ᱟᱠᱟᱜᱼᱟ᱾ ᱮᱱᱟᱝ ᱵᱟᱨᱦᱮ ᱥᱮᱫ ᱤᱧ ᱥᱮᱱ ᱞᱮᱱᱟ ᱛᱟᱦᱮᱸᱫ, ᱢᱟᱱᱮ ᱥᱩᱨ ᱨᱤᱱᱤᱡ ᱦᱚᱲ ᱦᱚᱸ ᱵᱟᱢ ᱧᱮᱞ ᱴᱷᱤᱠ ᱠᱚᱫᱮᱭᱟ᱾ ᱟᱨ ᱱᱚᱝᱠᱟ ᱡᱚᱠᱷᱚᱱ ᱜᱮᱠᱚ ᱢᱮᱱᱟ ᱦᱟᱹᱛᱤ ᱠᱚᱠᱚ ᱦᱤᱡᱩᱜᱼᱟ᱾ ᱟᱨ ᱢᱤᱫ ᱥᱮᱨᱢᱟ ᱱᱚᱝᱠᱟ ᱠᱩᱲᱦᱟᱹ ᱡᱚᱠᱷᱚᱱ ᱜᱮ ᱦᱟᱹᱛᱤ ᱠᱚᱠᱚ ᱦᱮᱡ ᱞᱮᱱᱟ᱾ ᱟᱫᱚ ᱱᱮᱥ ᱦᱚᱸ ᱮᱱᱛᱮᱫ ᱠᱚ ᱦᱮᱡ ᱟᱠᱟᱱ ᱜᱮ ᱪᱚᱝ, ᱚᱠᱚᱭ ᱧᱮᱞᱮᱫ ᱠᱚᱣᱟ ᱱᱟᱦᱟᱜ ᱩᱱᱠᱩ ᱦᱚᱸ᱾ ᱟᱨ ᱱᱤᱛᱚᱜ ᱥᱮᱛᱟᱜ ᱴᱟᱭᱤᱢ ᱠᱟᱱᱟ, ᱟᱨ ᱛᱮᱦᱮᱧ ᱟᱹᱰᱤ ᱥᱚᱠᱛᱚ ᱨᱟᱵᱟᱝ ᱜᱮ ᱵᱩᱡᱷᱟᱹᱜ ᱠᱟᱱᱟ᱾ ᱟᱨ ᱛᱮᱦᱮᱧ ᱫᱚ ᱱᱟᱦᱟᱜ ᱥᱮᱱ ᱦᱩᱭᱩᱜᱼᱟ ᱱᱟᱦᱟᱜ ᱦᱟᱱᱟ ᱤᱭᱟᱹ ᱥᱮᱫ, ᱥᱤᱠᱮᱯᱤ ᱡᱷᱟᱲᱠᱷᱚᱸᱰ ᱥᱮᱫ ᱥᱮᱱ ᱦᱩᱭᱩᱜᱼᱟ ᱱᱟᱦᱟᱜ᱾ ᱛᱮᱦᱮᱧ ᱫᱚ ᱰᱤᱥᱴᱨᱤᱠ ᱮᱱᱮᱡ ᱢᱮᱱᱟᱜᱼᱟ ᱱᱟᱦᱟᱜ᱾ ᱟᱨ ᱰᱤᱥᱴᱨᱤᱠ ᱮᱱᱮᱡ ᱯᱷᱟᱭᱱᱮᱞ ᱦᱟᱸᱜ ᱢᱮᱱᱟᱜᱼᱟ ᱛᱮᱦᱮᱧ ᱫᱚ, ᱡᱟᱢᱥᱮᱫᱽᱯᱩᱨ ᱟᱨ ᱨᱟᱸᱪᱤ ᱱᱟᱦᱟᱜ᱾ ᱮᱱᱠᱷᱟᱱ ᱡᱟᱢᱥᱮᱫᱽᱯᱩᱨ ᱴᱤᱢ ᱠᱷᱚᱱᱟᱜ ᱱᱟᱦᱟᱜ ᱮᱱᱮᱡ ᱦᱩᱭᱩᱜ ᱠᱟᱱᱟ ᱰᱤᱥᱴᱨᱤᱠ ᱢᱟ᱾ ᱟᱨ ᱛᱮᱦᱮᱧ ᱢᱟ ᱱᱟᱦᱟᱜ ᱤᱧᱟᱹᱜ ᱦᱚᱲᱢᱚ ᱦᱚᱸ ᱴᱷᱤᱠ ᱵᱟᱹᱪᱩᱜᱼᱟ ᱪᱮ, ᱮᱱᱠᱷᱟᱱ ᱛᱮᱦᱮᱧ ᱯᱷᱟᱭᱱᱮᱞ ᱦᱤᱥᱟᱹᱵ ᱛᱮ ᱯᱟᱨᱴᱤᱥᱤᱯᱮᱴ ᱞᱮᱠᱟ ᱨᱮᱦᱚᱸ ᱥᱮᱱ ᱧᱚᱜ ᱦᱩᱭᱩᱜᱼᱟ᱾ ᱮᱱᱠᱷᱟᱱ ᱚᱱᱟ ᱦᱤᱥᱟᱹᱵ ᱛᱮ ᱱᱟᱦᱟᱜ ᱥᱮᱱ ᱦᱩᱭᱩᱜᱼᱟ ᱛᱮᱦᱮᱧ ᱫᱚ᱾ ᱟᱨ ᱱᱤᱛᱚᱜ ᱱᱟᱦᱟᱜ ᱚᱰᱚᱠ ᱦᱩᱭᱩᱜᱼᱟ ᱡᱚᱢ ᱵᱟᱲᱟ ᱠᱟᱛᱮᱫ ᱱᱟᱦᱟᱜ᱾ ᱟᱨ ᱡᱚᱢ ᱦᱚᱸ ᱠᱤᱪᱷᱩ ᱱᱟᱥᱛᱟ ᱞᱮᱠᱟ ᱫᱟᱠᱟ ᱠᱚ ᱱᱟᱦᱟᱜ ᱠᱚᱢ ᱫᱷᱟᱨᱟ ᱠᱤᱪᱷᱩ ᱡᱚᱢ ᱧᱚᱜᱟᱹᱧ᱾ ᱟᱨ ᱡᱚᱢ ᱵᱟᱲᱟ ᱠᱟᱛᱮᱫ ᱱᱟᱦᱟᱜ ᱚᱰᱚᱠ ᱦᱩᱭᱩᱜᱼᱟ᱾ ᱟᱨ ᱥᱮᱛᱟᱜ ᱥᱮᱛᱟᱜ ᱫᱟᱠᱟ ᱡᱚᱢ ᱦᱩᱭᱩᱜ ᱠᱟᱱᱟ᱾ ᱟᱨ ᱛᱮᱦᱮᱧ ᱢᱟ ᱚᱱᱠᱟ ᱨᱟᱵᱟᱝ ᱠᱟᱱᱟ᱾ ᱟᱨ ᱛᱮᱦᱮᱧ ᱵᱚᱞ ᱮᱱᱮᱡ ᱥᱮᱱᱚᱜ ᱠᱷᱟᱹᱛᱤᱨ ᱛᱮ ᱱᱟᱦᱟᱜ ᱟᱬᱜᱟᱛ ᱨᱮ ᱵᱮᱨᱮᱫ ᱠᱟᱛᱮᱫ ᱫᱟᱠᱟ ᱠᱚ ᱦᱚᱸ ᱡᱚᱢ ᱦᱩᱭᱩᱜ ᱠᱟᱱᱟ, ᱵᱟᱠᱷᱟᱱ ᱫᱚ ᱦᱩᱱᱟᱹᱝ ᱛᱮᱦᱮᱧ ᱫᱚ ᱦᱩᱱᱟᱹᱝ ᱜᱤᱛᱤᱡ ᱨᱮᱜᱮ ᱛᱟᱦᱮᱸ ᱦᱩᱭ ᱠᱚᱜᱼᱟ ᱦᱩᱱᱟᱹᱝ᱾ ᱟᱨ ᱵᱮᱨᱮᱫ ᱦᱚᱸ ᱵᱟᱭ ᱥᱟᱱᱟ ᱠᱟᱱᱟ ᱛᱟᱦᱮᱸᱫ ᱚᱱᱟ ᱥᱮᱛᱟᱜ ᱵᱮᱲᱟ, ᱟᱨᱮᱢ ᱪᱤᱠᱟᱹᱭᱟ? ᱟᱹᱰᱤ ᱵᱚᱞ ᱮᱱᱮᱡ ᱦᱚᱸ ᱥᱮᱱ ᱦᱩᱭᱩᱜ ᱠᱟᱱᱟ ᱪᱮ ᱦᱟᱱᱛᱮ ᱥᱟᱺᱜᱤᱧ, ᱠᱷᱟᱱ ᱟᱬᱜᱟᱛ ᱨᱮᱦᱚᱸ ᱵᱟᱢ ᱦᱚᱨᱚᱵᱚᱨᱚᱜ ᱛᱮᱦᱚᱸ ᱵᱟᱭ ᱜᱟᱱᱚᱜᱼᱟ᱾ ᱟᱨ ᱛᱮᱦᱮᱧᱟᱜ ᱚᱱᱮ ᱱᱟᱦᱟᱜ ᱟᱭᱴᱮᱢ ᱟᱹᱞᱩᱭ ᱵᱷᱟᱡᱟ ᱟᱠᱟᱫᱼᱟ ᱟᱨ ᱵᱮᱸᱜᱟᱲ ᱵᱟᱯᱷᱟᱣ ᱱᱟᱦᱟᱜ, ᱚᱱᱟ ᱥᱟᱞᱟᱜ ᱤᱧ ᱡᱚᱢᱟ᱾ ᱱᱤᱛᱚᱜ ᱡᱚᱢ ᱵᱟᱲᱟ ᱠᱟᱛᱮᱫ ᱤᱧ ᱚᱰᱚᱠᱚᱜᱼᱟ᱾ ᱥᱟᱡᱟᱣ ᱥᱟᱯᱲᱟᱣ ᱨᱮᱰᱤ ᱠᱟᱛᱮᱫ ᱚᱰᱚᱠ ᱦᱩᱭᱱᱟ᱾ ᱱᱤᱛᱚᱜ ᱫᱚ ᱵᱮᱜᱽ ᱠᱚ ᱵᱮᱰᱤᱝ ᱵᱚᱥᱛᱨᱚ ᱠᱚ ᱥᱟᱵ ᱠᱮᱜᱼᱟᱹᱧ ᱟᱨ ᱱᱤᱛᱚᱜ ᱫᱚ ᱥᱤᱫᱷᱟᱹ ᱰᱟᱭᱨᱮᱠᱴ ᱰᱟᱹᱲᱢᱟᱹ᱾ ᱟᱨ ᱰᱟᱹᱲᱢᱟᱹ ᱠᱷᱚᱱᱟᱜ ᱱᱟᱦᱟᱜ ᱚᱸᱰᱮ ᱜᱳᱨᱟᱪᱟᱸᱫᱽ ᱟᱨ ᱨᱚᱧᱡᱤᱛ ᱛᱤᱠᱤᱱ ᱱᱟᱦᱟᱜ ᱚᱸᱰᱮ ᱠᱤᱱ ᱛᱟᱦᱮᱱᱟ ᱟᱨ ᱚᱸᱰᱮ ᱠᱷᱚᱱᱟᱜ ᱢᱤᱫ ᱫᱷᱟᱣ ᱛᱮ ᱱᱟᱦᱟᱜ ᱞᱮ ᱥᱮᱱᱚᱜᱼᱟ ᱰᱟᱭᱨᱮᱠᱴ ᱥᱤᱠᱮᱯᱤ ᱡᱷᱟᱲᱠᱷᱚᱸᱰ᱾ ᱟᱨ ᱤᱧ ᱟᱭᱳ ᱢᱟ ᱦᱟᱹᱱᱤ ᱵᱟᱹᱴᱤ ᱠᱚ ᱜᱟᱥᱟᱣ ᱠᱟᱛᱮᱫ, ᱵᱟᱹᱴᱤ ᱠᱚᱭ ᱜᱟᱥᱟᱣ ᱧᱚᱜ ᱠᱮᱜᱼᱟ᱾ ᱤᱧ ᱟᱭᱳ ᱫᱚ ᱦᱟᱹᱱᱤ ᱛᱟᱱᱟ ᱥᱟᱦᱟᱱ ᱠᱚᱭ ᱯᱟᱲᱟᱜᱮᱜᱼᱟ ᱟᱹᱰᱤ ᱥᱮᱛᱟᱜ ᱥᱮᱛᱟᱜ ᱨᱮ᱾ ᱱᱚᱜᱼᱚᱭ ᱱᱟᱦᱟᱜ ᱥᱟᱠᱨᱟᱛ ᱠᱚ ᱥᱮᱴᱮᱨᱚᱜ ᱠᱟᱱᱟ ᱪᱮ, ᱮᱱᱠᱷᱟᱱ ᱥᱟᱦᱟᱱ ᱠᱚᱭ ᱯᱟᱲᱟᱜ ᱵᱟᱲᱟ ᱧᱚᱜᱮᱜᱼᱟ ᱠᱟᱹᱴᱤᱡ᱾ ᱯᱩᱨᱟᱹ ᱥᱟᱹᱨᱫᱤ ᱪᱷᱩᱴᱟᱹᱣ ᱠᱟᱱᱟ ᱤᱧ ᱵᱟᱵᱟ ᱥᱟᱦᱟᱱ ᱯᱟᱲᱟᱜ᱾ ᱟᱨ ᱚᱱᱮ ᱚᱱᱠᱟ ᱱᱟᱦᱟᱜ ᱯᱮ ᱧᱮᱞ ᱫᱟᱲᱮᱭᱟᱜ ᱠᱟᱱᱟ, ᱟᱹᱰᱤ ᱠᱮᱴᱮᱡ ᱠᱩᱲᱦᱟᱹ ᱠᱟᱱᱟ, ᱱᱤᱛᱚᱜ ᱵᱟᱹᱭ ᱵᱟᱹᱭ ᱛᱮ ᱪᱟᱵᱟ ᱤᱫᱤ ᱧᱚᱜ ᱠᱟᱱᱟ ᱠᱩᱲᱦᱟᱹ ᱠᱚ᱾ ᱛᱚ ᱴᱟᱭᱤᱢ ᱠᱚᱦᱚᱸ ᱦᱩᱭ ᱤᱫᱤᱜ ᱠᱟᱱᱟ ᱪᱮ᱾ ᱟᱨ ᱦᱩᱲᱩ ᱫᱚ ᱱᱟᱦᱟᱜ ᱰᱮᱞᱤ ᱫᱷᱟᱨᱟ ᱜᱮᱞᱮ ᱛᱤᱠᱤᱭᱮᱜᱼᱟ ᱱᱚᱜᱼᱚᱭ ᱱᱮᱜᱼᱮ ᱱᱚᱰᱮ᱾ ᱥᱟᱠᱨᱟᱛ ᱠᱚ ᱥᱮᱴᱮᱨᱚᱜ ᱠᱟᱱᱟ᱾ ᱟᱨ ᱴᱷᱤᱠ ᱜᱮᱭᱟ ᱛᱚᱵᱮ ᱢᱟ, ᱥᱮᱱᱚᱜ ᱠᱟᱹᱱᱟᱹᱧ, ᱛᱮᱦᱮᱧ ᱜᱮ ᱱᱟᱦᱟᱜ ᱤᱧ ᱨᱩᱣᱟᱹᱲᱟ᱾ ᱦᱮᱸ? ᱦᱳᱭ, ᱛᱚᱵᱮ ᱵᱟ, ᱦᱤᱡᱩᱜ ᱢᱮ᱾ ᱦᱳᱭ ᱛᱚᱵᱮ᱾ ᱟᱨ ᱟᱹᱰᱤ ᱦᱚᱨᱚᱵᱚᱨᱚᱧ ᱦᱮᱡ ᱮᱱᱟ, ᱱᱤᱛᱚᱜ ᱩᱛᱟᱹᱨ ᱵᱷᱤᱰᱤᱭᱳᱧ ᱵᱮᱱᱟᱣᱮᱫᱼᱟ, ᱮᱱᱟᱝ ᱢᱟ ᱵᱟᱹᱧ ᱵᱮᱱᱟᱣ ᱫᱟᱲᱮᱭᱟᱫᱼᱟ᱾ ᱟᱨ ᱱᱚᱰᱮ ᱰᱟᱹᱲᱢᱟᱹ ᱥᱮᱴᱮᱨ ᱠᱟᱛᱮ ᱱᱟᱦᱟᱜ ᱜᱚᱨᱟᱫᱟ ᱛᱟᱹᱠᱤᱱ, ᱜᱚᱨᱟᱫᱟ ᱡᱟᱦᱟᱸ ᱜᱟᱹᱰᱤ ᱟᱹᱜᱩ ᱟᱠᱟᱫ, ᱚᱱᱟ ᱜᱟᱹᱰᱤ ᱨᱮ ᱫᱩᱲᱩᱵ ᱦᱩᱭᱱᱟ᱾ ᱱᱤᱛᱚᱜ ᱫᱚ ᱱᱟᱦᱟᱜ ᱞᱮ ᱥᱮᱱᱚᱜ ᱠᱟᱱᱟ, ᱱᱤᱛᱚᱜ ᱫᱚ ᱰᱟᱭᱨᱮᱠᱴ ᱥᱤᱠᱟᱹᱯᱤ᱾ ᱟᱨ ᱜᱚᱨᱟᱫᱟ ᱢᱟ ᱱᱟᱦᱟᱜ ᱜᱟᱹᱰᱤ ᱞᱟᱜᱟ ᱟᱠᱟᱫ, ᱟᱞᱮ ᱯᱮ ᱦᱚᱲ ᱜᱮ ᱢᱮᱱᱟᱜ ᱞᱮᱭᱟ ᱱᱚᱣᱟ ᱜᱟᱹᱰᱤ ᱨᱮᱫᱚ᱾ ᱟᱨ ᱜᱚᱨᱟᱫᱟ ᱱᱟᱦᱟᱜ ᱩᱱᱤ ᱰᱨᱟᱭᱵᱷᱟᱨ ᱟᱨ ᱨᱚᱧᱡᱤᱛ ᱵᱚᱠᱚᱧ ᱢᱟ ᱩᱱᱤ ᱢᱟ ᱠᱟᱛᱷᱟᱜ ᱠᱟᱱᱟᱭ ᱵᱟᱹᱦᱩ ᱥᱟᱞᱟᱜ ᱯᱟᱞᱮ᱾ ᱦᱳᱭ, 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 ᱚᱱᱛᱮ᱾ ᱟᱨ ᱱᱤᱛᱚᱜ ᱱᱟᱦᱟᱜ ᱠᱩᱲᱦᱟᱹ ᱵᱟᱭ ᱪᱟᱵᱟ ᱟᱠᱟᱫ ᱜᱮᱭᱟ, ᱚᱱᱮ ᱟᱹᱰᱤ ᱠᱮᱴᱮᱡ ᱜᱮ ᱠᱩᱲᱦᱟᱹ ᱟᱠᱟᱫ ᱱᱚᱛᱮ ᱦᱚᱸ᱾ ᱟᱹᱰᱤ ᱥᱯᱤᱰ ᱜᱮ ᱱᱟᱦᱟᱜ ᱞᱮ ᱥᱮᱱᱚᱜ ᱠᱟᱱᱟ, ᱪᱮᱫᱟᱜ ᱥᱮ ᱤᱧ ᱦᱚᱸ ᱦᱤᱡᱩᱜ ᱡᱚᱠᱷᱚᱱ ᱴᱟᱭᱤᱢ ᱦᱚᱸ, ᱜᱟᱹᱰᱤ ᱦᱚᱸ ᱵᱮᱥ ᱴᱷᱤᱠ ᱴᱟᱭᱤᱢ ᱴᱮᱵᱩᱞ ᱨᱮ ᱵᱟᱹᱧ ᱧᱟᱢ ᱞᱮᱫ ᱠᱷᱟᱱ ᱤᱧ ᱦᱚᱸᱧ ᱜᱷᱟᱹᱲᱤᱡ ᱧᱚᱜ ᱮᱱᱟ᱾ ᱮᱱᱠᱷᱟᱱ ᱱᱤᱛᱚᱜ ᱜᱟᱹᱰᱤ ᱨᱮ ᱫᱩᱲᱩᱵ ᱠᱟᱛᱮ ᱟᱹᱰᱤ ᱥᱯᱤᱰ ᱜᱚᱨᱟᱫᱟᱭ ᱞᱟᱜᱟ ᱟᱠᱟᱫᱼᱟ᱾ ᱟᱨ ᱡᱟᱦᱟᱸ ᱞᱮᱠᱟᱛᱮ ᱚᱸᱰᱮ ᱴᱷᱤᱠ ᱴᱟᱭᱤᱢ ᱨᱮ ᱥᱮᱴᱮᱨ ᱠᱟᱛᱮ ᱞᱮ ᱨᱤᱯᱳᱨᱴᱤᱝᱟ ᱢᱮᱱᱛᱮ ᱟᱞᱮ ᱚᱱᱟ ᱦᱤᱥᱟᱹᱵ ᱱᱟᱦᱟᱜ ᱞᱟᱜᱟ ᱟᱠᱟᱫᱼᱟ᱾ ᱟᱨ ᱩᱱᱠᱩ ᱚᱸᱰᱮ ᱠᱚ ᱪᱟᱞᱟᱜ ᱠᱟᱱᱟ, ᱯᱮᱥᱮᱧᱡᱟᱨ ᱜᱟᱹᱰᱤ᱾ ᱦᱟᱱᱮ ᱛᱚ, ᱦᱟᱱᱮ ᱦᱟᱸᱰᱮ ᱵᱚᱞ ᱮᱱᱮᱡ ᱜᱚᱰᱟ ᱦᱟᱱᱮ᱾ ᱱᱤᱛᱚᱜ ᱫᱚᱞᱮ ᱥᱮᱴᱮᱨ ᱮᱱᱟ ᱪᱟᱭᱵᱟᱥᱟ᱾ ᱟᱨ ᱪᱟᱭᱵᱟᱥᱟ ᱥᱮᱴᱮᱨ ᱠᱟᱛᱮ ᱱᱚᱜᱼᱚᱭ ᱱᱚᱣᱟ ᱜᱟᱹᱰᱤ ᱛᱮ ᱱᱟᱦᱟᱜ ᱞᱮ ᱦᱮᱡ ᱮᱱᱟ᱾ ᱱᱚᱜᱼᱚᱭ ᱯᱟᱹᱪᱷᱞᱟᱹ ᱨᱮ ᱱᱚᱜᱼᱚᱭ ᱡᱟᱦᱟᱸ ᱧᱮᱞᱮᱫᱼᱟ ᱯᱮ, ᱱᱚᱣᱟ ᱜᱟᱹᱰᱤ ᱛᱮ ᱱᱟᱦᱟᱜ ᱞᱮ ᱦᱮᱡ ᱮᱱᱟ᱾ ᱟᱨ ᱱᱤᱛᱚᱜ ᱫᱚ ᱱᱟᱦᱟᱜ ᱜᱟᱹᱰᱤ ᱱᱟᱦᱟᱜ ᱞᱮ ᱪᱮᱧᱡᱟ ᱱᱤᱛᱚᱜ ᱫᱚ᱾ ᱟᱨ ᱚᱱᱟ ᱜᱟᱹᱰᱤ ᱛᱮ ᱱᱟᱦᱟᱜ ᱱᱤᱛᱚᱜ ᱫᱚᱞᱮ ᱥᱮᱱᱚᱜᱼᱟ᱾ ᱚᱱᱟ ᱱᱟᱦᱟᱜ ᱡᱟᱦᱟᱸ ᱞᱤᱞᱟᱜ ᱜᱟᱹᱰᱤ ᱠᱟᱱᱟ, ᱚᱱᱟ ᱜᱟᱹᱰᱤ ᱛᱮ ᱱᱟᱦᱟᱜ ᱱᱤᱛᱚᱜ ᱫᱚᱞᱮ ᱥᱮᱱᱚᱜᱼᱟ᱾ ᱱᱩᱭ ᱱᱟᱦᱟᱜ ᱫᱟᱫᱟ ᱦᱚᱲ, ᱱᱩᱭ ᱱᱟᱦᱟᱜ ᱠᱤᱝᱯᱷᱤᱥᱟᱨ ᱫᱟᱫᱟ ᱦᱚᱲ᱾ ᱟᱨ ᱱᱮᱜᱼᱮ ᱱᱚᱰᱮ ᱡᱚᱵᱟᱭ, ᱱᱚᱣᱟ ᱵᱤᱞᱰᱤᱝ ᱱᱟᱦᱟᱜ ᱡᱟᱦᱟᱸ ᱧᱮᱞᱚᱜ ᱠᱟᱱᱟ, ᱱᱚᱰᱮ ᱡᱚᱵᱟ᱾ ᱟᱨ ᱱᱤᱛᱚᱜ ᱱᱟᱦᱟᱜ ᱱᱩᱭ ᱫᱟᱫᱟ ᱦᱚᱲ ᱜᱮ ᱜᱟᱹᱰᱤ ᱮᱢᱟ ᱞᱮᱭᱟ, ᱚᱱᱟ ᱞᱤᱞᱟᱜ ᱜᱟᱹᱰᱤ ᱛᱮ ᱱᱟᱦᱟᱜ ᱞᱮ ᱥᱮᱱᱚᱜᱼᱟ ᱱᱤᱛᱚᱜ ᱫᱚ ᱰᱟᱭᱨᱮᱠᱴ ᱦᱟᱱᱟ ᱥᱤᱠᱮᱯᱤ᱾ ᱫᱟᱫᱟ᱾ ᱟᱨ ᱱᱩᱭ ᱜᱮ ᱱᱟᱦᱟᱜ ᱫᱟᱫᱟ ᱦᱚᱲ, ᱠᱤᱝᱯᱷᱤᱥᱟᱨ ᱫᱟᱫᱟ ᱦᱚᱲ ᱠᱟᱱᱟᱭ ᱱᱩᱭ ᱜᱮ᱾ ᱟᱨ ᱱᱮᱜᱼᱮ ᱱᱚᱰᱮ ᱜᱮ ᱥᱟᱨᱵᱷᱤᱥᱟᱭ ᱵᱤᱞᱰᱤᱝ ᱴᱷᱮᱱ᱾ ᱟᱨ ᱫᱟᱫᱟ, ᱱᱟᱯᱟᱭ ᱵᱟᱲᱟ ᱜᱮ? ᱦᱮᱸ, ᱱᱟᱯᱟᱭ ᱵᱟᱲᱟ ᱜᱮ᱾ ᱟᱯᱮ ᱟᱹᱰᱤ ᱞᱮᱴ ᱮᱱᱟ ᱯᱮ ᱟᱯᱮ ᱜᱮ? ᱦᱳᱭ, ᱞᱮᱴ ᱮᱱᱟᱞᱮ᱾ ᱟᱨ ᱵᱚᱥ ᱜᱟᱹᱰᱤ ᱦᱚᱸ ᱞᱚᱜᱚᱱ ᱵᱟᱭ ᱧᱟᱢᱚᱜ ᱠᱟᱱ ᱫᱚ, ᱮᱱᱠᱷᱟᱱ ᱤᱧ ᱜᱤᱧ ᱞᱮᱴ ᱟᱠᱟᱱᱟ᱾ ᱜᱚᱨᱟᱫᱟ ᱛᱟᱹᱠᱤᱱ ᱫᱚ ᱟᱬᱜᱟᱛ ᱨᱮᱜᱮ ᱠᱤᱱ ᱚᱰᱚᱠ ᱟᱠᱟᱱᱟ, ᱤᱧ ᱜᱤᱧ ᱞᱮᱴ ᱟᱠᱟᱱᱟ᱾ ᱞᱟᱜᱮ ᱞᱟᱜᱮ ᱪᱟᱞᱟᱜ᱾ ᱦᱳᱭ, ᱦᱳᱭ᱾ ᱢᱤᱫ ᱦᱚᱲ ᱜᱮᱛᱚ ᱞᱮ ᱵᱟᱭ ᱧᱟᱢᱚᱜᱼᱟ᱾ ᱟᱨ ᱱᱚᱣᱟ ᱫᱚ ᱦᱩᱭᱩᱜ ᱠᱟᱱᱟ ᱪᱟᱭᱵᱟᱥᱟ ᱵᱟᱡᱟᱨ᱾ ᱟᱨ ᱪᱟᱭᱵᱟᱥᱟ ᱵᱟᱡᱟᱨ ᱠᱷᱚᱱᱟᱜ ᱚᱰᱚᱠ ᱦᱩᱭᱩᱜ ᱠᱟᱱᱟ ᱱᱤᱛᱚᱜ ᱫᱚ ᱰᱟᱭᱨᱮᱠᱴ ᱥᱤᱠᱮᱯᱤ᱾ ᱟᱨ ᱱᱚᱜᱼᱚᱭ ᱱᱚᱝᱠᱟ ᱪᱟᱭᱵᱟᱥᱟ ᱵᱟᱡᱟᱨ ᱫᱚ ᱱᱟᱦᱟᱜ᱾ ᱱᱤᱛᱚᱜ ᱫᱚᱞᱮ ᱥᱮᱴᱮᱨᱱᱟ ᱰᱟᱭᱨᱮᱠᱴ CAP, ᱱᱚᱜᱼᱚᱭ ᱱᱟᱦᱟᱜ ᱥᱮᱨᱥᱟ ᱥᱴᱮᱰᱤᱭᱟᱢ, ᱱᱚᱣᱟ CKP ᱨᱮ ᱢᱮᱱᱟᱜᱼᱟ᱾ ᱟᱨ ᱱᱩᱠᱩ ᱱᱟᱦᱟᱜ ᱟᱞᱮ ᱡᱟᱢᱥᱮᱫᱽᱯᱩᱨ ᱴᱤᱢ ᱯᱞᱮᱭᱟᱨ᱾ ᱟᱨ ᱱᱚᱜᱼᱚᱭ ᱱᱟᱦᱟᱜ ᱥᱴᱮᱰᱤᱭᱟᱢ ᱞᱮ ᱵᱚᱞᱚᱱ ᱠᱟᱱᱟ ᱱᱤᱛᱚᱜ ᱫᱚ᱾ ᱱᱚᱜᱼᱚᱭ ᱱᱟᱦᱟᱜ, ᱱᱚᱜᱼᱚᱭ ᱱᱚᱣᱟ ᱥᱴᱮᱰᱤᱭᱟᱢ ᱨᱮᱜᱮ ᱮᱱᱮᱡ ᱦᱩᱭᱩᱜᱼᱟ ᱱᱟᱦᱟᱜ ᱛᱮᱦᱮᱧ ᱫᱚ᱾ ᱟᱨ ᱤᱧ ᱢᱟ ᱱᱟᱦᱟᱜ ᱛᱮᱦᱮᱧ ᱢᱟ ᱮᱠᱥᱴᱨᱟ ᱨᱤᱧ ᱛᱟᱦᱮᱸ ᱠᱚᱜᱼᱟ, ᱤᱧᱟᱹᱜ ᱦᱚᱲᱢᱚ ᱴᱷᱤᱠ ᱵᱟᱝ ᱛᱮ ᱱᱟᱦᱟᱜ ᱛᱮᱦᱮᱧ ᱫᱚ ᱵᱟᱹᱧ ᱠᱷᱮᱞᱟ᱾ ᱟᱨ ᱱᱚᱜᱼᱚ ᱱᱚᱝᱠᱟ ᱱᱟᱦᱟᱜ ᱥᱴᱮᱰᱤᱭᱟᱢ, ᱥᱮᱨᱥᱟ ᱥᱴᱮᱰᱤᱭᱟᱢ᱾ सब गैलरी में ही बैठे, ग्राउंड के अंदर प्रवेश ना करें। गैलरी में बैठ के मैच के आनंद ले, ताकि सभी दर्शकों को इस मैच का आनंद लेने का मौका मिले। ᱱᱚᱣᱟ ᱫᱚ ᱦᱩᱭᱩᱜ ᱠᱟᱱᱟ ᱡᱟᱢᱥᱮᱫᱽᱯᱩᱨ ᱴᱤᱢ᱾ ᱟᱨ ᱣᱟᱨᱢ ᱟᱯ ᱵᱟᱲᱟᱭᱮᱱᱟ ᱠᱚ ᱱᱤᱛᱚᱜ ᱫᱚ ᱡᱟᱢᱥᱮᱫᱽᱯᱩᱨ ᱴᱤᱢ᱾ ᱟᱨ ᱱᱩᱠᱩ ᱫᱚ ᱱᱟᱦᱟᱜ ᱨᱟᱸᱪᱤ ᱴᱤᱢ ᱠᱟᱱᱟ ᱠᱚ ᱱᱩᱠᱩ ᱫᱚ᱾ शंकर उरांव। जर्सी नंबर 11 पवन नायक, जर्सी नंबर 14 ᱟᱨ ᱛᱮᱦᱮᱧᱟᱜ ᱢᱮᱪ ᱫᱚ ᱦᱮᱨᱟᱣ ᱦᱩᱭᱱᱟ, ᱛᱮᱦᱮᱧ ᱫᱚ ᱯᱮᱱᱟᱞᱴᱤ ᱛᱮ ᱱᱟᱦᱟᱜ ᱦᱮᱨᱟᱣ ᱦᱩᱭᱱᱟ᱾ ᱟᱨ ᱨᱟᱱᱟᱨᱥ ᱟᱯ ᱴᱤᱢ ᱱᱟᱦᱟᱜ ᱡᱟᱢᱥᱮᱫᱽᱯᱩᱨ ᱴᱤᱢᱮ ᱵᱮᱱᱟᱣᱮᱱᱟ ᱰᱤᱥᱴᱨᱤᱠᱴ ᱮᱱᱮᱡ ᱨᱮ ᱱᱟᱦᱟᱜ᱾ ᱟᱨ ᱱᱤᱛᱚᱜ ᱫᱚ ᱱᱟᱦᱟᱜ ᱨᱩᱣᱟᱹᱲ ᱠᱟᱱᱟᱞᱮ᱾ ᱟᱨ ᱨᱟᱱᱟᱨᱥ ᱟᱯ ᱴᱨᱚᱯᱷᱤ ᱱᱟᱦᱟᱜ ᱤᱧ ᱜᱮᱠᱚ ᱥᱟᱵ ᱦᱚᱪᱚ ᱟᱠᱟᱫᱤᱧᱟ, ᱱᱚᱜᱼᱚᱭ ᱛᱟᱨᱟ ᱱᱟᱦᱟᱜ ᱨᱟᱱᱟᱨᱥ ᱟᱯ ᱴᱨᱚᱯᱷᱤ᱾ ᱟᱨ ᱤᱧ ᱢᱟ ᱱᱟᱦᱟᱜ ᱵᱟᱹᱧ ᱠᱷᱮᱞ ᱞᱮᱫᱟ, ᱤᱧᱟᱹᱜ ᱢᱟ ᱛᱮᱦᱮᱧ ᱢᱟ ᱰᱮᱢᱮᱡᱽ ᱫᱷᱟᱨᱟ ᱜᱤᱧ ᱵᱩᱡᱷᱟᱹᱣᱮᱫ ᱛᱟᱦᱮᱸᱫ, ᱥᱮ ᱚᱱᱟ ᱦᱤᱥᱟᱹᱵ ᱛᱮ ᱱᱟᱦᱟᱜ ᱛᱮᱦᱮᱧ ᱫᱚ ᱵᱟᱹᱧ ᱠᱷᱮᱞ ᱞᱮᱫ ᱛᱟᱦᱮᱸᱫ᱾ ᱟᱨ ᱱᱤᱛᱚᱜ ᱫᱚ ᱱᱟᱦᱟᱜ ᱚᱲᱟᱜ ᱥᱮᱫ ᱜᱮ ᱨᱩᱣᱟᱹᱲ ᱦᱩᱭᱩᱜᱼᱟ᱾ ᱟᱨ ᱟᱹᱰᱤ ᱠᱩᱨᱩᱢᱩᱴᱩ ᱠᱚᱲᱟ ᱠᱚ ᱪᱷᱩᱴᱟᱹᱣ ᱞᱮᱱ ᱜᱮᱭᱟ, ᱜᱳᱞ ᱜᱮ ᱵᱟᱝ ᱦᱩᱭ ᱫᱟᱲᱮᱭᱟᱜᱼᱟ᱾ ᱟᱨ ᱯᱮᱱᱟᱞᱴᱤ ᱠᱟᱛᱷᱟ ᱢᱟ ᱵᱟᱭ ᱨᱚᱲᱚᱜᱚᱜᱼᱟ, ᱫᱟᱲᱮᱭᱟᱜ ᱟᱢ ᱦᱮᱨᱟᱜ ᱟᱢ᱾ ᱟᱫᱚ ᱦᱮᱨᱟᱣ ᱦᱩᱭᱱᱟ, ᱟᱫᱚ ᱱᱤᱛᱚᱜ ᱫᱚ ᱱᱟᱦᱟᱜ ᱞᱮ ᱨᱩᱣᱟᱹᱲᱟ᱾ ᱟᱨ ᱚᱰᱚᱠ ᱠᱟᱱᱟᱞᱮ ᱱᱤᱛᱚᱜ ᱫᱚ᱾ ᱵᱤᱠᱟᱥ ᱫᱟ, ᱵᱤᱠᱟᱥ ᱫᱟ ᱟᱹᱰᱤ ᱠᱩᱨᱩᱢᱩᱴᱩᱭ ᱪᱷᱩᱴᱟᱹᱣ ᱞᱮᱱ ᱜᱮᱭᱟ, ᱟᱫᱚ ᱪᱮᱠᱟᱭᱟᱢ, ᱵᱟᱭ ᱜᱳᱞ ᱩᱛᱟᱹᱨ ᱞᱮᱱᱟ᱾ ᱯᱟᱭᱞᱚᱴ ᱟᱪᱷᱮ ᱜᱳ? ᱥᱮ ᱛᱮᱦᱮᱧ ᱟᱹᱰᱤ ᱠᱩᱨᱩᱢᱩᱴᱩᱭ ᱪᱷᱩᱴᱟᱹᱣ ᱞᱮᱱ ᱜᱮᱭᱟ ᱪᱟᱢᱯᱤᱭᱟᱱᱚᱜ ᱵᱟᱠᱷᱨᱟ, ᱟᱫᱚ ᱪᱮᱠᱟᱭᱟᱢ, ᱤᱱᱡᱚᱭ ᱠᱟᱛᱮ ᱚᱰᱚᱠ ᱮᱱᱟ ᱵᱟᱦᱟᱨ ᱥᱮᱠᱮᱱᱰ ᱦᱟᱯ ᱨᱮ᱾ ᱟᱨ ᱟᱹᱰᱤ ᱠᱚᱥᱴᱚ᱾ ᱟᱨ ᱛᱟᱦᱮᱸ ᱢᱩᱪᱟᱹᱫ ᱫᱷᱟᱹᱵᱤᱡ ᱮ ᱛᱟᱦᱮᱸ ᱠᱚᱜ ᱠᱷᱟᱱ ᱢᱟᱭ ᱜᱳᱞ ᱠᱮᱫ ᱜᱮᱭᱟ ᱦᱩᱱᱟᱹᱝ ᱵᱟᱝ, ᱥᱚᱱᱥᱟᱱ ᱫᱟ? ᱦᱳᱭ, ᱫᱟᱲᱮ ᱞᱟᱹᱜᱤᱫ ᱜᱮ ᱠᱷᱮᱞ ᱠᱮᱭᱟ ᱵᱚ᱾ ᱦᱳᱭ, ᱟᱫᱚ ᱪᱮᱠᱟᱭᱟᱢ, ᱤᱱᱡᱚᱭ ᱦᱩᱭ ᱩᱛᱟᱹᱨ ᱜᱚᱫ ᱮᱱᱟ, ᱚᱠᱟᱨᱮ ᱢᱚᱡᱟᱭᱮᱱᱟ? ᱚᱸᱰᱮ ᱵᱟᱠᱚ ᱥᱟᱦᱮᱫ ᱦᱚᱸ ᱟᱹᱰᱤ ᱡᱳᱨᱮ ᱢᱩᱥᱠᱤᱞ ᱩᱛᱟᱹᱨ ᱜᱚᱫ ᱮᱱᱟ ᱵᱟᱪᱮ? ᱢᱩᱥᱠᱤᱞᱚᱜ ᱠᱟᱱᱟ᱾ ᱦᱳᱭ, ᱟᱨ ᱪᱮᱠᱟᱭᱟᱢ, ᱚᱱᱠᱟ ᱦᱮᱨᱟᱣ ᱫᱟᱲᱮ ᱢᱟ ᱢᱮᱱᱟᱜ ᱜᱮᱭᱟ, ᱟᱫᱚ ᱦᱮᱨᱟᱭᱮᱱᱟᱞᱮ, ᱨᱟᱱᱟᱨᱥ ᱟᱯ ᱴᱤᱢ ᱞᱮ ᱵᱮᱱᱟᱣᱮᱱᱟ᱾ ᱟᱨ ᱱᱚᱜᱼᱚᱭ ᱱᱟᱦᱟᱜ ᱱᱚᱣᱟ ᱜᱟᱹᱰᱤ ᱛᱮ ᱱᱟᱦᱟᱜ ᱞᱮ ᱨᱩᱣᱟᱹᱲᱟ ᱱᱤᱛᱚᱜ ᱫᱚ᱾ ᱱᱤᱛᱚᱜ ᱱᱟᱦᱟᱜ ᱦᱳᱴᱮᱞ ᱞᱮ ᱥᱮᱴᱮᱨ ᱜᱚᱫ ᱮᱱᱟ, ᱟᱨ ᱛᱮᱦᱮᱧᱟᱜ ᱮᱱᱮᱡ ᱢᱟ ᱱᱟᱦᱟᱜ ᱞᱮ ᱦᱮᱨᱟᱣ ᱠᱟᱱᱟ, ᱟᱨ ᱚᱱᱮ ᱚᱱᱠᱟ ᱯᱩᱨᱟᱹ ᱪᱟᱥ ᱵᱟᱨᱟᱵᱟᱨᱤ ᱡᱚᱢ ᱞᱮ ᱪᱷᱩᱴᱟᱹᱣ ᱠᱟᱱᱟ᱾ ᱟᱨ ᱨᱚᱧᱡᱤᱛ ᱵᱚᱠᱚᱧ ᱫᱚ ᱠᱮᱴᱮᱡ ᱨᱮᱸᱜᱮᱡ ᱟᱠᱟᱫᱮᱭᱟ ᱯᱟᱞᱮᱫ᱾ ᱟᱨ ᱨᱚᱧᱡᱤᱛ ᱵᱚᱠᱚᱧᱟᱜ ᱛᱮᱦᱮᱧ ᱵᱮᱰ ᱞᱟᱠ ᱛᱟᱦᱮᱸ ᱞᱮᱱᱟ, ᱵᱟᱭ ᱜᱳᱞ ᱫᱟᱲᱮᱭᱟᱫᱼᱟ, ᱟᱨ ᱯᱮᱱᱟᱞᱴᱤ ᱠᱚ ᱢᱤᱥ ᱠᱮᱜᱼᱟᱭ᱾ ᱟᱨ ᱱᱚᱣᱟ ᱦᱳᱴᱮᱞ ᱫᱚ ᱱᱟᱦᱟᱜ ᱦᱩᱭᱩᱜ ᱠᱟᱱᱟ ᱪᱟᱭᱵᱟᱥᱟ ᱦᱳᱴᱮᱞ᱾ ᱟᱨ ᱪᱟᱭᱵᱟᱥᱟ ᱦᱳᱴᱮᱞ ᱨᱮᱫᱚ ᱱᱟᱦᱟᱜ ᱯᱷᱟᱥᱴ ᱴᱟᱭᱤᱢ ᱡᱚᱢ ᱦᱩᱭᱩᱜ ᱠᱟᱱᱟ ᱱᱚᱣᱟ ᱫᱷᱟᱣ ᱜᱮ ᱱᱟᱦᱟᱜ᱾ ᱟᱨ ᱡᱚᱢ ᱵᱟᱲᱟ ᱠᱟᱛᱮᱫ ᱱᱟᱦᱟᱜ ᱱᱤᱛᱚᱜ ᱜᱚᱨᱟ ᱫᱟᱭ ᱤᱫᱤ ᱦᱚᱴᱚ ᱠᱟᱹᱞᱤᱧᱟ ᱱᱟᱦᱟᱜ ᱚᱲᱟᱜ ᱡᱮ ᱡᱟᱦᱟᱨ, ᱤᱱᱟᱹ ᱯᱚᱨᱮ ᱱᱟᱦᱟᱜ᱾ ᱟᱨ ᱛᱮᱦᱮᱧᱟᱜ ᱢᱮᱪ ᱨᱮ ᱟᱹᱰᱤ ᱠᱩᱨᱩᱢᱩᱴᱩ ᱠᱚᱲᱟ ᱠᱚ ᱪᱷᱩᱴᱟᱹᱣ ᱞᱮᱱᱟ, ᱵᱟᱭ ᱜᱟᱱ ᱞᱮᱱᱟ᱾ ᱟᱨ ᱛᱮᱦᱮᱧᱟᱜ ᱮᱱᱮᱡ ᱨᱮᱫᱚ ᱨᱟᱱᱟᱨᱥ ᱟᱯ ᱴᱤᱢ ᱵᱮᱱᱟᱣ ᱦᱩᱭᱱᱟ ᱰᱤᱥᱴᱨᱤᱠᱴ ᱪᱟᱢᱯᱤᱭᱟᱱᱥᱤᱯ ᱨᱮ᱾ ᱟᱨ ᱚᱱᱮ ᱚᱱᱠᱟ ᱯᱮᱱᱟᱞᱴᱤ ᱛᱮ ᱱᱟᱦᱟᱜ ᱦᱟᱨᱟᱣ ᱦᱩᱭᱱᱟ ᱛᱮᱦᱮᱧᱟᱜ ᱢᱮᱪ ᱢᱟ᱾ ᱟᱨ ᱱᱤᱛᱚᱜ ᱤᱧ ᱦᱚᱸ ᱚᱲᱟᱜ ᱤᱧ ᱥᱮᱴᱮᱨ ᱮᱱᱟ, ᱟᱹᱰᱤ ᱧᱤᱫᱟᱹ ᱜᱚᱫ ᱮᱱᱟ᱾ ᱟᱨ ᱱᱤᱛᱚᱜ ᱱᱟᱦᱟᱜ ᱤᱧᱟᱹᱜ ᱟᱴᱮᱫ ᱨᱮᱜᱮ ᱢᱤᱱᱟᱹᱧᱟ᱾ ᱱᱤᱛᱚᱜ ᱱᱟᱦᱟᱜ ᱜᱤᱛᱤᱡ ᱵᱟᱲᱟ ᱦᱩᱭᱩᱜᱼᱟ, ᱫᱟᱠᱟ ᱠᱚᱢᱟ ᱡᱚᱢ ᱵᱟᱲᱟ ᱦᱩᱭ ᱟᱠᱟᱱᱟ᱾ ᱟᱨ ᱛᱮᱦᱮᱧᱟᱜ ᱫᱩᱠ ᱵᱩᱡᱷᱟᱹᱣ ᱮᱱᱟ, ᱤᱧ ᱦᱚᱸ ᱵᱟᱹᱧ ᱮᱱᱮᱡ ᱫᱟᱲᱮᱭᱟᱫᱼᱟ ᱱᱚᱣᱟ ᱰᱤᱥᱴᱨᱤᱠᱴ ᱠᱷᱮᱞ ᱯᱷᱟᱭᱱᱮᱞ ᱨᱮ ᱱᱟᱦᱟᱜ᱾ ᱟᱨ ᱚᱱᱟᱜᱮ ᱫᱩᱠᱤᱧ ᱵᱩᱡᱷᱟᱹᱣᱮᱫᱼᱟ ᱤᱧ ᱦᱚᱸ᱾ ᱟᱨ ᱤᱧᱟᱹᱜ ᱦᱚᱲᱢᱚ ᱦᱚᱸ ᱴᱷᱤᱠ ᱵᱟᱝᱟ, ᱟᱨ ᱮᱸᱰᱮ ᱦᱚᱸᱢ ᱠᱷᱮᱞᱟ, ᱵᱮᱥ ᱦᱚᱸ ᱵᱟᱢ ᱠᱷᱮᱞ ᱫᱟᱲᱮᱭᱟᱜᱼᱟ, ᱞᱟᱡᱟᱣ ᱯᱟᱲᱟ ᱦᱚᱸ ᱵᱩᱡᱷᱟᱹᱜᱼᱟ᱾ ᱮᱱᱠᱷᱟᱱ ᱤᱧ ᱦᱚᱸ ᱵᱟᱹᱧ ᱠᱷᱮᱞ ᱞᱟᱜᱼᱟ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱢᱟ ᱩᱱᱟᱹᱜ ᱤᱱᱴᱟᱨᱮᱥᱴᱤᱝ ᱵᱟᱝ ᱦᱩᱭ ᱫᱟᱲᱮᱭᱟᱜ ᱨᱮᱦᱚᱸ, ᱟᱫᱚ ᱱᱚᱜᱼᱚ ᱱᱚᱝᱠᱟ ᱨᱮᱦᱚᱸ ᱠᱤᱪᱷᱤ ᱟᱯᱮ ᱠᱚ ᱵᱟᱲᱟᱭ ᱦᱚᱪᱚ ᱫᱟᱲᱮᱭᱟᱫ ᱯᱮᱭᱟᱹᱧ᱾ ᱟᱨ ᱴᱷᱤᱠ ᱜᱮᱭᱟ, ᱛᱚᱵᱮ ᱢᱟ ᱛᱮᱦᱮᱧᱟᱜ ᱵᱷᱤᱰᱤᱭᱳ ᱫᱚ ᱱᱚᱝᱠᱟ ᱜᱮ, ᱟᱨ ᱱᱚᱝᱠᱟ ᱜᱮ ᱥᱟᱯᱳᱨᱴ ᱮᱢ ᱨᱮᱱᱟᱜ ᱤᱧ ᱦᱚᱸ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱡᱚᱛᱚ ᱠᱚᱜᱮ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱥᱟᱱᱟᱢ ᱠᱚᱜᱮ ᱢᱩᱪᱟᱹᱫ ᱨᱮ ᱤᱧ ᱯᱟᱦᱴᱟ ᱥᱮᱫ ᱠᱷᱚᱱᱟᱜ ᱡᱚᱦᱟᱨ᱾